ᱥᱟᱱᱟᱢ ᱠᱚ ᱥᱟᱱᱛᱟᱲ ᱰᱤᱡᱤᱴᱟᱞ ᱜᱷᱟᱨᱚᱸᱡᱽ ᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱡᱚᱦᱟᱨ᱾ ᱛᱚ ᱟᱹᱞᱤᱧ ᱜᱮ ᱪᱷᱟᱠᱩᱱᱟ ᱥᱚᱨᱮᱱ᱾ ᱛᱚ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱟᱭᱟ ᱱᱚᱣᱟ ᱱᱟᱣᱟ ᱵᱷᱤᱰᱤᱭᱳ ᱨᱮ᱾ ᱛᱚ ᱡᱟᱦᱟᱸ ᱞᱮᱠᱟ ᱱᱤᱛᱚᱜ ᱱᱚᱣᱟ ᱣᱟᱴᱥᱮᱯ ᱠᱚᱨᱮ ᱥᱮ ᱣᱟᱴᱥᱮᱯ ᱜᱨᱩᱯ ᱠᱚᱨᱮ ᱟᱨ ᱵᱟᱝ ᱱᱚᱣᱟ ᱯᱷᱮᱥᱵᱩᱠ ᱠᱚᱨᱮ, ᱭᱩᱴᱩᱵᱽ ᱠᱚᱨᱮ ᱢᱤᱫᱴᱟᱝ ᱵᱷᱤᱰᱤᱭᱳ ᱟᱹᱰᱤ ᱡᱳᱨ ᱜᱮ ᱵᱷᱟᱭᱨᱟᱞᱚᱜ ᱠᱟᱱᱟ ᱟᱨ ᱱᱚᱣᱟ ᱵᱷᱤᱰᱤᱭᱳ ᱧᱮᱞᱛᱮ ᱟᱹᱰᱤ ᱜᱮ ᱢᱚᱱᱮ ᱡᱤᱣᱤ ᱨᱮ ᱵᱚᱛᱚᱨ ᱵᱩᱡᱷᱟᱹᱜ ᱠᱟᱱᱟ᱾ ᱛᱚ ᱟᱹᱠᱷᱤᱨ ᱠᱟᱨ ᱱᱚᱣᱟ ᱵᱷᱤᱰᱤᱭᱳ ᱫᱚ ᱚᱠᱟ ᱨᱮᱱᱟᱜ ᱠᱟᱱᱟ ᱟᱨ ᱪᱮᱫ ᱞᱮᱠᱟᱨᱮ ᱱᱚᱣᱟ ᱫᱚ ᱦᱩᱭ ᱠᱟᱱᱟ, ᱚᱱᱟ ᱜᱷᱚᱴᱚᱱᱟ ᱡᱟᱦᱟᱸ ᱦᱩᱭ ᱠᱟᱱᱟ ᱚᱱᱟ ᱫᱚ ᱪᱮᱫ ᱞᱮᱠᱟᱨᱮ ᱦᱩᱭᱮᱱᱟ? ᱡᱟᱦᱟᱸᱭ ᱡᱩᱫᱤ ᱱᱚᱣᱟ ᱵᱷᱤᱰᱤᱭᱳ ᱯᱨᱚᱛᱷᱚᱢ ᱵᱟᱨᱮ ᱧᱟᱢᱮᱜᱼᱟ, ᱯᱟᱹᱦᱞᱤ ᱵᱟᱨ, ᱛᱚ ᱩᱱᱤ ᱦᱚᱲ ᱧᱮᱞ ᱠᱟᱛᱮᱱ ᱩᱱᱤᱭᱟᱜ ᱵᱚᱦᱚᱜ ᱨᱮ ᱱᱤᱭᱟᱹ ᱜᱮ ᱪᱤᱱᱛᱟᱹ ᱦᱤᱡᱩᱜ ᱠᱟᱱᱟ, ᱱᱤᱭᱟᱹ ᱜᱮ ᱩᱭᱦᱟᱹᱨ ᱦᱤᱡᱩᱜ ᱠᱟᱱᱟ ᱡᱮ ᱱᱚᱣᱟ ᱜᱷᱚᱴᱚᱱᱟ ᱫᱚ ᱦᱩᱭᱱᱟ ᱪᱤᱠᱟᱹᱛᱮ ᱟᱨ ᱱᱚᱣᱟ ᱜᱷᱚᱴᱚᱱᱟ ᱫᱚ ᱚᱠᱟ ᱨᱮᱱᱟᱜ ᱠᱟᱱᱟ᱾ ᱛᱚ ᱚᱱᱟ ᱠᱷᱟᱹᱛᱤᱨ ᱛᱮ ᱟᱹᱞᱤᱧ ᱛᱮᱦᱮᱧ ᱱᱚᱣᱟ ᱵᱷᱤᱰᱤᱭᱳ ᱦᱟᱸᱜ ᱞᱤᱧ ᱟᱹᱜᱩ ᱟᱠᱟᱫᱼᱟ ᱟᱨ ᱱᱚᱣᱟ ᱵᱷᱤᱰᱤᱭᱳ ᱨᱮ ᱥᱟᱱᱟᱢᱟᱜ ᱰᱤᱴᱮᱞᱥ ᱵᱚᱱ ᱵᱟᱲᱟᱭ ᱫᱟᱲᱮᱭᱟᱜᱼᱟ ᱡᱮ ᱱᱚᱣᱟ ᱜᱷᱚᱴᱚᱱᱟ ᱫᱚ ᱚᱠᱟᱨᱮ ᱦᱩᱭ ᱠᱟᱱᱟ ᱟᱨ ᱪᱮᱫ ᱞᱮᱠᱟᱨᱮ ᱦᱩᱭ ᱠᱟᱱᱟ᱾ ᱛᱚ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱥᱟᱱᱟᱢᱟᱜ ᱯᱮ ᱵᱟᱲᱟᱭ ᱫᱟᱲᱮᱭᱟᱜᱼᱟ᱾ ᱟᱨᱠᱤ ᱚᱸᱰᱮ 10 ᱴᱟᱠᱟ ᱡᱟᱭᱜᱟ ᱨᱮ 4 ᱴᱟᱠᱟᱧ ᱧᱩ ᱠᱮᱜᱼᱤᱧ᱾ 4 ᱴᱟᱠᱟ ᱧᱩ ᱠᱮᱜᱼᱤᱧ᱾ ᱪᱮᱫᱟᱜ ᱦᱟᱸᱜ ᱠᱟᱛᱷᱟ ᱞᱟᱹᱭ ᱦᱟᱸᱜ, ᱪᱮᱫᱟᱜ ᱱᱮᱯᱟᱲ ᱴᱷᱮᱱ, ᱱᱮᱯᱟᱲ ᱠᱩᱞᱤ ᱞᱮᱠᱷᱟᱱ ᱦᱟᱸᱜ ᱞᱟᱹᱭ ᱜᱮᱭᱟ ᱦᱟᱸᱜ ᱵᱟᱝ ᱡᱮ ᱛᱤᱱᱟᱹᱜ ᱧᱩ ᱠᱮᱜᱼᱟᱭ ᱢᱮᱱᱛᱮ᱾ ᱩᱱᱤ ᱦᱚᱸ ᱞᱟᱹᱭᱟ ᱦᱟᱸᱜ᱾ ᱤᱱᱟᱹ ᱯᱚᱨᱮ ᱚᱸᱰᱮ ᱠᱷᱚᱱ ᱦᱮᱡ ᱮᱱᱟᱹᱧ, ᱦᱮᱡ ᱮᱱ ᱛᱤᱧ ᱛᱟᱨᱯᱚᱨᱮ ᱚᱸᱰᱮ ᱡᱩᱨᱩᱜ ᱵᱟᱲᱟ ᱮᱱᱛᱮ ᱦᱮᱡ ᱮᱱᱟᱹᱧ᱾ ᱩᱱ ᱡᱚᱦᱚᱜ ᱜᱮ ᱚᱸᱰᱮ ᱞᱟᱹᱭᱮᱫ ᱛᱟᱦᱮᱸᱫ ᱡᱮ ᱵᱟᱝ ᱚᱠᱟᱨᱮᱢ ᱪᱟᱞᱟᱜ ᱡᱤᱛᱩ? ᱟᱫᱚᱧ ᱞᱟᱹᱭᱟ ᱵᱟᱝ ᱵᱚᱥᱚᱱᱛᱚ ᱦᱚᱦᱚ ᱠᱟᱜᱼᱟᱭ, ᱪᱟᱞᱟᱜ ᱟᱹᱞᱤᱧ ᱵᱟᱨ ᱦᱚᱲ᱾ ᱟᱪᱪᱷᱟ, ᱟᱢ ᱚᱱᱟ ᱠᱟᱛᱷᱟ ᱫᱚ ᱵᱟᱝ, ᱟᱢ ᱞᱟᱹᱭ ᱢᱮ, ᱵᱟᱹᱦᱩᱢ ᱪᱤᱠᱟᱹ ᱠᱮᱫᱮᱭᱟ, ᱚᱱᱟ ᱠᱟᱛᱷᱟ ᱞᱟᱹᱭ ᱢᱮ᱾ ᱚᱸᱰᱮ ᱠᱷᱚᱱ ᱜᱮ ᱞᱟᱹᱭ ᱟᱹᱜᱩᱭᱮᱫ ᱫᱚ᱾ ᱦᱮᱸ, ᱢᱟ᱾ ᱩᱱᱟᱹᱜ ᱦᱚᱞᱟᱱᱟᱜ ᱠᱟᱛᱷᱟ ᱫᱚ ᱟᱞᱚᱢ ᱞᱟᱹᱭ ᱟᱞᱮᱭᱟ᱾ ᱟᱢ ᱦᱚᱞᱟ ᱟᱹᱭᱩᱵ ᱨᱮᱭᱟᱜ ᱠᱟᱛᱷᱟ ᱞᱟᱹᱭ ᱢᱮ᱾ ᱵᱟᱹᱦᱩ ᱪᱤᱠᱟᱹ ᱠᱮᱫᱮᱭᱟᱢ? ᱡᱟᱹᱯᱤᱫ ᱵᱮᱨᱮᱫ ᱨᱮᱭᱟᱜ ᱠᱟᱛᱷᱟ ᱞᱟᱹᱭ ᱢᱮ᱾ ᱦᱳᱭ᱾ ᱦᱳᱭ, ᱢᱟ, ᱟᱨᱟᱢᱵᱚ ᱠᱟᱱ ᱛᱟᱹᱞᱤᱧᱟ ᱚᱠᱟ ᱠᱷᱚᱱ, ᱚᱸᱰᱮ ᱠᱷᱚᱱ ᱜᱤᱧ ᱞᱟᱹᱭᱮᱫᱼᱟ᱾ ᱯᱷᱮᱰᱟᱛ ᱠᱷᱚᱱᱟᱜ ᱜᱤᱧ ᱞᱟᱹᱭᱮᱫᱼᱟ᱾ ᱟᱨ ᱜᱚᱡ ᱫᱚ ᱦᱟᱸᱜ, ᱜᱚᱡ ᱢᱟ ᱜᱚᱡ ᱠᱮᱫᱮᱧ, ᱴᱟᱴᱠᱟ ᱜᱮ ᱜᱚᱡ ᱠᱮᱫᱮᱧ, ᱟᱫᱚ ᱪᱟᱵᱟᱭᱮᱱᱟ ᱛᱟᱨᱯᱚᱨ᱾ ᱦᱳᱭ, ᱚᱱᱟ ᱠᱟᱛᱷᱟ᱾ ᱪᱮᱫ ᱪᱤᱠᱟᱹ ᱠᱮᱫᱮᱭᱟᱢ? ᱢᱟᱱᱮ ᱴᱟᱴᱠᱟ ᱜᱮ ᱡᱮ ᱟᱹᱵᱤᱱ ᱡᱟᱹᱯᱤᱫ ᱠᱷᱚᱱ ᱵᱤᱱ ᱵᱮᱨᱮᱫ ᱮᱱᱟ, ᱛᱟᱨᱯᱚᱨᱮ ᱪᱤᱠᱟᱹᱭᱮᱱᱟ, ᱚᱱᱟ ᱠᱟᱛᱷᱟ ᱞᱟᱹᱭ ᱢᱮ᱾ ᱦᱳᱭ, ᱚᱱᱮ ᱞᱟᱹᱭ ᱦᱳᱭ, ᱤᱱᱟᱹ ᱜᱮ ᱞᱟᱹᱭ ᱢᱮ᱾ ᱟᱢ ᱛᱮᱦᱮᱧ ᱡᱟᱹᱯᱤᱫ ᱵᱮᱨᱮᱫ ᱯᱚᱨᱮ ᱪᱮᱫ ᱪᱤᱠᱟᱹ ᱠᱮᱜᱼᱟ ᱵᱤᱱ? ᱛᱟᱨᱯᱚᱨᱮ? ᱟᱪᱪᱷᱟ, ᱛᱟᱨᱯᱚᱨᱮ? ᱚᱱᱟ ᱯᱚᱨᱮ ᱥᱮ ᱢᱟᱲᱟᱝ ᱨᱮ ᱟᱨᱦᱚᱸ ᱨᱟᱹᱜᱤ ᱛᱟᱦᱮᱸ ᱞᱮᱱᱟ? ᱥᱩᱭ ᱛᱮᱞᱟ᱾ ᱥᱩᱭ ᱛᱮᱞᱟ᱾ ᱦᱳᱭ, ᱥᱩᱭ ᱛᱮᱞᱟ ᱢᱟᱱᱮ ᱥᱟᱱᱛᱟᱲ ᱠᱚ ᱜᱤᱛᱤᱡ ᱞᱮᱱᱟ᱾ ᱦᱮᱸ᱾ ᱜᱤᱛᱤᱡ ᱞᱮᱱᱟ, ᱴᱷᱤᱠ ᱜᱮ᱾ ᱤᱱᱟᱹ ᱯᱚᱨᱮ ᱵᱟᱨᱦᱮ ᱡᱚᱢ ᱚᱰᱚᱠ ᱮᱱᱟ᱾ ᱵᱟᱨᱦᱮ ᱡᱚᱠᱷᱚᱱ ᱦᱮᱡ ᱮᱱᱟᱹᱧ, ᱦᱮᱡ ᱮᱱᱛᱮ ᱟᱨᱦᱚᱸ ᱜᱤᱛᱤᱡ ᱮᱱᱟ, ᱜᱤᱛᱤᱡ ᱮᱱᱛᱮ ᱩᱱ ᱡᱚᱦᱚᱜ ᱤᱧ ᱦᱚᱦᱚ ᱠᱟᱣᱫᱮᱭᱟ ᱡᱮ ᱵᱟᱝ, ᱚᱰᱚᱠᱚᱜ ᱟᱢ ᱥᱮ ᱵᱟᱨᱦᱮ ᱥᱮᱫ᱾ ᱟᱨ ᱵᱟᱝ, ᱤᱧ ᱫᱚᱧ ᱵᱟᱦᱨᱮ ᱟᱹᱜᱩ ᱟᱠᱟᱱᱟ᱾ ᱤᱱᱟᱹ ᱯᱚᱨᱮ ᱚᱸᱰᱮ ᱠᱷᱚᱱ ᱤᱧ ᱫᱚᱧ ᱵᱚᱞᱚ ᱦᱮᱡ ᱮᱱᱟ, ᱤᱧ ᱫᱚ ᱦᱚᱭᱛᱳ ᱟᱢ ᱵᱟᱦᱨᱮ ᱠᱷᱚᱱ ᱠᱷᱟᱱ ᱤᱧ ᱵᱟᱦᱨᱮ ᱟᱹᱜᱩ ᱮᱱᱟ᱾ ᱤᱱᱟᱹ ᱯᱚᱨᱮ ᱜᱤᱛᱤᱡ ᱮᱱᱟᱹᱧ᱾ ᱜᱤᱛᱤᱡ ᱮᱱᱟᱹᱧ, ᱟᱫᱚ ᱥᱮᱛᱟᱜ ᱛᱤᱥ ᱠᱚ ᱦᱟᱸᱜ ᱵᱮᱨᱮᱫ ᱮᱱᱟᱞᱤᱧ, ᱩᱱ ᱡᱚᱠᱷᱚᱱ ᱤᱧ ᱢᱮᱛᱟᱭ ᱠᱟᱱᱟ ᱡᱮ, "ᱵᱟᱝ, ᱫᱷᱟᱥ ᱠᱟᱴᱟ ᱞᱟᱝ ᱛᱚᱞᱟᱞᱟᱝ", ᱚᱱᱟᱧ ᱞᱟᱹᱭ ᱟᱫᱮᱭᱟ᱾ ᱤᱱᱟᱹ ᱯᱚᱨᱮ ᱞᱟᱹᱭ ᱮᱫᱟ, "ᱦᱳᱭ, ᱛᱚᱵᱮ ᱤᱭᱟᱹᱭ ᱢᱮ᱾" ᱪᱮᱫ ᱠᱷᱟᱹᱛᱤᱨ? ᱟᱫᱚ ᱨᱟᱹᱜᱤ ᱢᱟ ᱵᱟᱝ ᱛᱟᱦᱮᱸ ᱞᱮᱱᱟ, ᱪᱮᱫᱟᱜ ᱮᱢ ᱜᱚᱡ ᱠᱮᱫᱮᱭᱟ? ᱡᱮ ᱟᱢ ᱫᱚ ᱵᱤᱨᱚᱠᱛᱤ ᱜᱮᱢ ᱵᱩᱡᱷᱟᱹᱣ ᱪᱟᱵᱟᱭ ᱠᱟᱱ ᱛᱟᱦᱮᱸᱫ ᱥᱮ ᱪᱮᱫ? ᱞᱟᱹᱭ ᱛᱟᱞᱟᱝ᱾ ᱤᱱᱟᱹ ᱯᱚᱨᱮ ᱞᱟᱹᱭ ᱮᱫᱟ, "ᱦᱚᱞᱟᱢ ᱤᱭᱟᱹ ᱟᱠᱟᱫ ᱛᱟᱢᱟ, ᱤᱫᱤ ᱛᱟᱢ, ᱡᱟᱦᱟᱱᱟᱜ ᱜᱮ ᱞᱟᱹᱭ ᱤᱫᱤ ᱛᱟᱢ᱾ ᱤᱧ ᱫᱚ ᱵᱟᱹᱧ ᱮᱢᱟ, ᱤᱫᱤ ᱛᱟᱢ, ᱤᱫᱤ ᱛᱟᱢ", ᱚᱱᱠᱟ ᱞᱤᱧ ᱠᱟᱱᱟ᱾ ᱦᱮᱸ᱾ ᱟᱫᱚ ᱩᱱᱤ ᱞᱟᱹᱭᱟ, "ᱟᱢᱟᱜ ᱤᱧᱟᱹᱜ ᱜᱮ, ᱟᱢᱟᱜ ᱤᱧᱟᱹᱜ ᱠᱷᱟᱹᱛᱤᱨ ᱜᱮ ᱩᱱᱤ ᱫᱚᱧ ᱚᱱᱠᱟ ᱠᱟᱫᱮᱭᱟ᱾" ᱟᱢᱟᱜ ᱤᱧᱟᱹᱜ ᱠᱷᱟᱹᱛᱤᱨ ᱜᱮ ᱢᱟᱱᱮ? ᱢᱟᱱᱮ ᱟᱢᱟᱜ ᱠᱟᱛᱷᱟ ᱟᱢ ᱵᱩᱡᱷᱟᱹᱣ ᱢᱮ, ᱤᱧᱟᱹᱜ ᱠᱟᱛᱷᱟ ᱤᱧ ᱵᱩᱡᱷᱟᱹᱣᱟ᱾ ᱟᱫᱚ ᱜᱤᱫᱽᱨᱟᱹ, ᱞᱟᱹᱭ ᱜᱤᱫᱽᱨᱟᱹ ᱤᱫᱤ ᱠᱤᱱ ᱛᱟᱢ᱾ ᱦᱮᱸ, ᱛᱟᱯᱚᱨᱮ? ᱚᱱᱠᱟ ᱜᱮ᱾ ᱤᱱᱟᱹᱜᱮ᱾ ᱛᱟᱯᱚᱨᱮ ᱟᱢ ᱪᱤᱠᱟᱹ ᱠᱮᱫᱮᱭᱟᱢ? ᱵᱟᱹᱦᱩ ᱪᱤᱠᱟᱹᱛᱮᱢ ᱜᱚᱡ ᱠᱮᱫᱮᱭᱟ? ᱚᱱᱟᱜᱮ ᱨᱟᱹᱜᱤ ᱦᱚᱪᱚ ᱠᱤᱫᱤᱧ ᱠᱷᱟᱹᱛᱤᱨ᱾ ᱦᱮᱸ, ᱛᱟᱯᱚᱨᱮ? ᱤᱱᱟᱹ ᱯᱚᱨᱮ ᱪᱮᱫ ᱛᱮ? ᱫᱟᱹᱣᱲᱤ᱾ ᱫᱟᱹᱣᱲᱤ ᱛᱮᱢ ᱪᱤᱠᱟᱹ ᱠᱮᱫᱮᱭᱟ? ᱜᱮᱫ ᱠᱮᱫᱮᱭᱟ᱾ ᱫᱟᱣᱞᱤ᱾ ᱚ, ᱪᱮᱫ ᱠᱟᱹᱴᱤᱡ ᱦᱚᱸ᱾ ᱟᱨ ᱢᱩᱱᱰᱚ ᱟᱲᱮ ᱯᱤᱴᱤᱱ ᱟᱨ ᱵᱚᱦᱚᱜ ᱨᱮ ᱵᱟᱢ ᱠᱩᱴᱟᱹᱢ ᱟᱠᱟᱫᱮᱭᱟ? ᱥᱮ ᱱᱚᱝᱠᱟᱢ ᱴᱷᱮᱞᱟᱣ ᱜᱩᱲᱫᱟᱹᱣ ᱟᱠᱟᱫᱮᱭᱟ? ᱟᱪᱪᱷᱟ, ᱟᱫᱚ ᱩᱱᱤ ᱵᱟᱭ ᱦᱩᱨᱤ ᱞᱮᱜᱼᱟ ᱵᱟᱹᱦᱩ? ᱦᱩᱨᱤ ᱞᱮᱜᱼᱟ? ᱟᱫᱚ ᱚᱛᱟ ᱞᱮᱫᱮᱭᱟ ᱢᱚᱪᱟ? ᱵᱟᱝ᱾ ᱟᱫᱚ? ᱚᱛᱟ ᱵᱟᱹᱧ ᱚᱛᱟ ᱟᱠᱟᱫᱮᱭᱟ᱾ ᱥᱟᱵ ᱠᱮᱫᱮᱭᱟᱹᱧ, ᱜᱮᱫ ᱛᱚᱨᱟ ᱠᱮᱫᱮᱭᱟ᱾ ବୋଧେ ଉକ୍ ରେ ସାପ ଦିଆ ହେଲା। ᱦᱚᱸ᱾ ହଁ, ସିଏ ବି ଜାଣିପାରେ। ᱟᱪᱪᱷᱟ, ᱚᱱᱟ ᱠᱩᱰᱤ ᱫᱚ? ᱠᱩᱰᱤ ᱫᱚ ᱚᱱᱟ ᱫᱚ ᱢᱮᱛᱟᱭ ᱠᱟᱱ ᱛᱟᱦᱮᱱ ᱤᱧ ᱡᱮ ᱤᱭᱟᱹ ᱠᱩᱴᱟᱹᱢ ᱢᱤᱧ ᱦᱟᱸᱜ᱾ ᱚ, କହୁଛି ସେଟାରେ ଦେଖିବୁ, ଇଏ କରିଦେ, ଛେଚି ଦେମି। ଛେଚି ଦେଇତେ ଦେଖେଇଥାନ୍ତିଲା। ଆଗେ ସେଟାରେ ହିଁ ଦେଖଉଥିଲା। ପଛଆଡ଼େ ଦାଉଲି କେନ୍ ରଖିଛି ପଚାର। ସେଇଟାରେ ପୁରା ଇଏ କରି, ଏଇଟାରେ କାଟି। ହଁ, ᱱᱚᱣᱟ ᱫᱟᱹᱣᱞᱤ ᱛᱮᱢ ᱜᱮᱨ ᱟᱠᱟᱫᱮᱭᱟ? ᱦᱚᱸ᱾ ᱛᱚ ᱱᱚᱣᱟ ᱵᱷᱤᱰᱤᱭᱳ ᱯᱮ ᱧᱮᱞ ᱠᱮᱫ ᱜᱮ ᱛᱟᱵᱚᱱᱟ᱾ ᱟᱨ ᱱᱚᱣᱟ ᱵᱷᱤᱰᱤᱭᱳ ᱨᱮ ᱧᱮᱞᱚᱜᱚᱜ ᱠᱟᱱᱟ ᱡᱮ ᱢᱤᱫᱴᱟᱝ ᱵᱟᱵᱟ ᱦᱚᱲ ᱥᱮ ᱠᱚᱲᱟ ᱦᱚᱲ ᱞᱟᱹᱴᱷᱤ ᱛᱮ ᱫᱟᱨᱮ ᱨᱮᱠᱚ ᱛᱚᱞ ᱟᱠᱟᱫᱮᱭᱟ᱾ ᱱᱚᱜᱼᱚ ᱱᱚᱝᱠᱟ ᱞᱟᱹᱴᱷᱤ ᱠᱟᱛᱮ ᱦᱟᱸᱜ ᱠᱚ ᱛᱚᱞ ᱟᱠᱟᱫᱮᱭᱟ ᱫᱟᱨᱮ ᱨᱮ᱾ ᱟᱨ ᱠᱚ ᱠᱩᱞᱤᱭᱮ ᱠᱟᱱᱟ ᱡᱮ ᱟᱢ ᱵᱟᱹᱦᱩ ᱫᱚ ᱪᱮᱫ ᱠᱷᱟᱹᱛᱤᱨᱮᱢ ᱜᱚᱡ ᱠᱮᱫᱮᱭᱟ? ᱟᱨ ᱪᱮᱫ ᱟᱢ ᱵᱟᱹᱦᱩ ᱥᱟᱞᱟᱜ ᱫᱩᱥᱢᱟᱱᱤ ᱛᱟᱦᱮᱸ ᱠᱟᱱ ᱛᱮ ᱟᱢ ᱵᱟᱹᱦᱩᱢ ᱜᱚᱡ ᱠᱮᱫᱮᱭᱟ? ᱟᱠᱷᱤᱨᱠᱟᱨ ᱱᱚᱣᱟ ᱜᱷᱚᱴᱱᱟ ᱫᱚ ᱚᱠᱟ ᱨᱮᱱᱟᱜ ᱠᱟᱱᱟ ᱟᱨ ᱪᱮᱫ ᱞᱮᱠᱟ ᱨᱮ ᱦᱩᱭ ᱠᱟᱱᱟ? ᱛᱚ ᱚᱱᱟᱜᱮ ᱞᱟᱹᱭ ᱥᱚᱫᱚᱨ ᱛᱟᱵᱚᱱᱟ᱾ ᱱᱚᱣᱟ ᱜᱷᱚᱴᱱᱟ ᱫᱚ ᱦᱩᱭᱩᱜ ᱠᱟᱱᱟ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱰᱤᱥᱴᱨᱤᱠᱴ, ᱟᱨ ᱯᱩᱞᱤᱥ ᱥᱴᱮᱥᱚᱱ ᱫᱚ ᱦᱩᱭᱩᱜ ᱠᱟᱱᱟ ᱨᱟᱥᱜᱳᱵᱤᱱᱫᱯᱩᱨ, ᱟᱨ ᱡᱟᱦᱟᱸ ᱡᱟᱭᱜᱟ ᱦᱩᱭᱩᱜ ᱠᱟᱱᱟ, ᱡᱟᱦᱟᱸ ᱡᱟᱭᱜᱟ ᱨᱮᱱᱟᱜ ᱠᱟᱱᱟ, ᱚᱱᱟ ᱡᱟᱭᱜᱟ ᱫᱚ ᱦᱩᱭᱩᱜ ᱠᱟᱱᱟ ᱦᱟᱸᱜ ᱱᱟᱞᱜᱟᱡᱟ, ᱦᱮᱸ ᱥᱮ, ᱱᱟᱞᱜᱟᱡᱟ ᱟᱹᱛᱩ ᱨᱮᱱᱟᱜ ᱠᱟᱱᱟ᱾ ᱛᱚ ᱚᱸᱰᱮᱱᱟᱜ ᱜᱷᱚᱴᱚᱱᱟ ᱜᱮ, ᱩᱱᱤ ᱡᱟᱦᱟᱸ ᱢᱤᱫᱴᱟᱝ ᱵᱟᱵᱟ ᱦᱚᱲ ᱢᱮᱱᱟᱭᱟ, ᱢᱤᱫᱴᱟᱝ ᱠᱚᱲᱟ ᱢᱮᱱᱟᱭᱟ, ᱛᱚ ᱩᱱᱤ ᱜᱮ ᱟᱡ ᱵᱟᱹᱦᱩ, ᱱᱤᱡᱮ ᱟᱡ ᱵᱟᱹᱦᱩ ᱜᱮ ᱮᱠᱫᱚᱢ ᱠᱟᱹᱴᱨᱤ ᱛᱮ ᱢᱟᱜ ᱜᱚᱡ ᱟᱠᱟᱫᱮᱭᱟ, ᱦᱚᱴᱚᱜ ᱠᱚ ᱢᱟᱜ ᱛᱚᱯᱟᱜ ᱟᱠᱟᱫ ᱛᱟᱭᱟ᱾ ᱟᱨ ᱯᱩᱨᱟᱹ ᱮᱠᱫᱚᱢ ᱵᱷᱚᱭᱟᱱᱚᱠ ᱧᱮᱞᱚᱜ ᱠᱟᱱᱟ ᱚᱱᱟ ᱡᱟᱭᱜᱟ ᱡᱟᱦᱟᱸ ᱨᱮ ᱟᱡ ᱵᱟᱹᱦᱩ ᱟᱭᱟᱜ ᱜᱚᱡ ᱦᱚᱲᱢᱚ ᱢᱮᱱᱟᱜᱼᱟ, ᱚᱸᱰᱮ ᱫᱚ ᱮᱠᱫᱚᱢ ᱢᱟᱭᱟᱢ ᱛᱮ ᱰᱤᱧ ᱰᱟᱹᱵᱩᱨ ᱪᱟᱵᱟ ᱟᱠᱟᱱᱟ᱾ ᱛᱚ ᱱᱚᱣᱟ ᱵᱷᱤᱰᱤᱭᱳ ᱵᱟᱹᱧ ᱫᱮᱠᱷᱟᱣ ᱫᱟᱲᱮᱭᱟᱜ ᱛᱟᱵᱚᱱᱟ, ᱪᱮᱫᱟᱜ ᱥᱮ ᱥᱟᱱᱟᱢ ᱯᱮ ᱵᱟᱰᱟᱭ ᱜᱮᱭᱟ ᱯᱟᱞᱮ, ᱱᱚᱣᱟ ᱤᱭᱩᱴᱩᱵᱽ ᱨᱮ ᱦᱟᱸᱜ ᱱᱚᱣᱟ ᱠᱟᱹᱴᱤᱡ ᱱᱤᱭᱚᱢ ᱢᱮᱱᱟᱜᱼᱟ, ᱦᱮᱸ ᱥᱮ, ᱜᱟᱭᱤᱰᱞᱟᱭᱤᱱ ᱢᱮᱱᱟᱜᱼᱟ᱾ ᱛᱚ ᱚᱱᱟ ᱠᱷᱟᱹᱛᱤᱨ ᱱᱚᱣᱟ ᱵᱷᱤᱰᱤᱭᱳ ᱵᱟᱹᱧ ᱥᱚᱫᱚᱨ ᱫᱟᱲᱮᱭᱟᱜ ᱛᱟᱵᱚᱱᱟ᱾ ᱥᱟᱱᱟᱢᱟᱜ ᱜᱟᱹᱞᱛᱤ ᱫᱚ ᱦᱩᱭᱩᱜ ᱠᱟᱱᱟ ᱱᱤᱥᱟᱹ, ᱱᱤᱥᱟᱹ ᱡᱟᱦᱟᱸ ᱢᱮᱛᱟᱜ ᱠᱟᱱᱟ ᱵᱚᱱ, ᱯᱟᱹᱨᱣᱟᱹ ᱦᱩᱭᱩᱜ, ᱯᱟᱹᱨᱣᱟᱹ ᱱᱤᱥᱟᱹ ᱦᱩᱭᱩᱜ, ᱦᱟᱺᱰᱤ ᱱᱤᱥᱟᱹ ᱦᱩᱭᱩᱜ, ᱜᱟᱸᱡᱟ ᱱᱤᱥᱟᱹ ᱦᱩᱭᱩᱜ, ᱥᱮ ᱡᱟᱦᱟᱱᱟᱜ ᱱᱤᱥᱟᱹ ᱵᱚᱱ ᱢᱮᱛᱟᱜ ᱠᱟᱱᱟ ᱢᱤᱫᱴᱟᱝ᱾ ᱛᱚ ᱱᱤᱥᱟᱹ ᱜᱮ ᱩᱱᱤ ᱦᱚᱲ ᱫᱚ ᱵᱚᱲᱦᱮ ᱠᱮᱫᱮᱭᱟ ᱟᱡ ᱵᱟᱹᱦᱩ ᱫᱚ ᱠᱷᱮᱛᱮᱫ ᱞᱟᱹᱜᱤᱫ ᱛᱮᱫᱚ, ᱦᱮᱸ ᱥᱮ᱾ ᱥᱚᱛᱮ ᱛᱟᱦᱮᱸ ᱠᱚᱜ ᱠᱷᱟᱱ ᱩᱱᱤ ᱫᱚ ᱴᱷᱤᱠᱟᱹ ᱧᱟᱢ ᱠᱮᱭᱟ᱾ ᱮᱠ ᱛᱚ ᱱᱚᱛᱮ ᱱᱤᱥᱟᱹ ᱛᱟᱦᱮᱸ ᱠᱟᱱᱟ, ᱟᱨ ᱱᱚᱛᱮ ᱟᱡᱟᱜ ᱨᱟᱹᱜᱤ ᱛᱟᱦᱮᱸ ᱠᱟᱱᱟ, ᱫᱤᱢᱟᱜᱽ ᱢᱟᱱᱮ ᱯᱩᱨᱟᱹ ᱦᱚᱴ ᱨᱮ ᱛᱟᱦᱮᱸ ᱠᱟᱱ ᱛᱟᱭᱟ, ᱦᱮᱸ ᱥᱮ᱾ ᱛᱚ ᱩᱱᱤᱭᱟᱜ ᱫᱚ ᱡᱟᱦᱟᱸ ᱞᱮᱠᱟ ᱩᱱᱤ ᱵᱩᱞ ᱱᱤᱥᱟᱹ ᱛᱟᱦᱮᱸ ᱠᱟᱱ ᱛᱟᱭᱟ, ᱟᱨ ᱥᱟᱶᱛᱮ ᱯᱩᱨᱟᱹ ᱟᱡᱟᱜ ᱫᱤᱢᱟᱜᱽ ᱦᱚᱴ ᱞᱮᱱᱟ, ᱜᱚᱨᱚᱢ ᱞᱮᱱ ᱛᱟᱭᱟ᱾ ᱛᱚ ᱩᱱᱤ ᱩᱭᱦᱟᱹᱨ ᱫᱤᱥᱟᱹ ᱟᱡᱟᱜ ᱵᱟᱲᱟᱭ ᱪᱟᱵᱟᱭᱮᱱ ᱛᱮ ᱪᱟᱞᱟᱣ ᱠᱟᱛᱮ ᱰᱟᱭᱨᱮᱠᱴ ᱟᱡ ᱵᱟᱹᱦᱩ ᱜᱚᱦᱚᱲ ᱩᱰᱩᱠ ᱠᱟᱛᱮ ᱠᱟᱹᱴᱨᱤ ᱛᱮ ᱠᱷᱮᱛᱮᱫ ᱠᱮᱫᱮᱭᱟ᱾ ᱛᱚ ᱥᱟᱱᱟᱢ ᱡᱮᱢᱚᱱ ᱱᱤᱛᱚᱜ ᱧᱮᱞ ᱯᱮ, ᱦᱟᱴ ᱠᱚ ᱦᱩᱭᱩᱜ, ᱵᱟᱡᱟᱨ ᱠᱚ ᱦᱩᱭᱩᱜ, ᱡᱟᱦᱟᱸ ᱛᱤᱱᱟᱹᱜ ᱦᱚᱲ ᱠᱚᱵᱚᱱ ᱪᱟᱞᱟᱜ ᱠᱟᱱᱟ, ᱡᱮᱢᱚᱱ ᱱᱤᱛᱚᱜ ᱢᱟ ᱢᱮᱞᱟ ᱠᱚ ᱞᱟᱜᱟᱜ ᱠᱟᱱᱟ, ᱯᱟᱛᱟ ᱠᱚ ᱞᱟᱜᱟᱜ ᱠᱟᱱᱟ, ᱡᱟᱛᱨᱟ ᱠᱚ ᱦᱩᱭᱩᱜ ᱠᱟᱱ ᱜᱮᱭᱟ᱾ ᱛᱚ 100% ᱨᱮ 50% ᱦᱚᱲ ᱫᱚ ᱧᱩᱧᱩ ᱞᱟᱹᱜᱤᱫ ᱠᱚ ᱪᱟᱞᱟᱜ ᱠᱟᱱᱟ᱾ ᱟᱨ ᱚᱱᱟ ᱦᱚᱸ ᱡᱮᱢᱚᱱ ᱠᱤ ᱪᱟᱞᱟᱜ ᱠᱟᱱᱟᱭ ᱜᱤᱫᱽᱨᱟᱹ ᱯᱤᱫᱽᱨᱟᱹ ᱤᱫᱤᱭᱟᱛᱮᱱ, ᱡᱟᱦᱟᱸ ᱞᱮᱠᱟ ᱨᱟᱹᱥᱠᱟᱹ ᱛᱮ ᱪᱟᱞᱟᱜ ᱠᱟᱱᱟ ᱚᱲᱟᱜ ᱠᱷᱚᱱ ᱜᱤᱫᱽᱨᱟᱹ ᱯᱤᱫᱽᱨᱟᱹ ᱤᱫᱤᱭᱟᱛᱮᱱ, ᱛᱟᱭᱚᱢ ᱵᱤᱫᱟᱹᱞ ᱫᱚ ᱩᱱᱠᱩ ᱜᱤᱫᱽᱨᱟᱹ ᱯᱤᱫᱽᱨᱟᱹ ᱮᱨᱟ ᱩᱨᱩ ᱠᱚᱫᱚ ᱡᱚᱛᱚ ᱰᱷᱤᱞᱟᱹᱣ ᱠᱟᱛᱮᱱ ᱟᱡ ᱫᱚ ᱢᱮᱱᱟᱭᱟ ᱮᱠᱫᱚᱢ ᱦᱟᱺᱰᱤ ᱵᱷᱟᱹᱴᱤ ᱥᱮ ᱯᱟᱹᱨᱣᱟᱹ ᱵᱷᱟᱹᱴᱤ ᱨᱮ᱾ ᱯᱩᱨᱟᱹ ᱞᱟᱯᱞᱟᱯᱟ ᱪᱟᱯᱪᱟᱯᱟ ᱠᱟᱛᱮ ᱜᱤᱛᱤᱡ ᱠᱚᱜᱼᱟ ᱡᱟᱛᱨᱟ ᱯᱟᱛᱟ ᱴᱟᱺᱰᱤ ᱨᱮ, ᱮᱠᱫᱚᱢ ᱥᱮᱛᱟ ᱠᱚ ᱠᱷᱩᱲᱪᱩᱝ ᱮᱭᱟ, ᱮᱱᱛᱮ ᱨᱮᱦᱚᱸ ᱵᱟᱭ ᱴᱷᱤᱠᱟᱹ ᱡᱚᱝᱟ᱾ ᱧᱩᱭᱟᱵᱚᱱ ᱡᱮᱢᱚᱱ ᱱᱤᱡᱮ ᱥᱟᱢᱵᱲᱟᱣ ᱞᱟᱹᱜᱤᱫ ᱵᱚᱱ ᱧᱩᱭ ᱢᱟ᱾ ᱛᱚ ᱱᱚᱜᱼᱚ ᱱᱚᱝᱠᱟᱱ ᱦᱚᱲ ᱠᱚ ᱱᱚᱣᱟ ᱟᱵᱚᱣᱟᱜ ᱥᱚᱢᱟᱡᱽ ᱠᱷᱚᱱ ᱪᱮᱫ ᱞᱮᱠᱟ ᱨᱮᱵᱚᱱ ᱥᱩᱫᱷᱨᱟᱹᱣ ᱫᱟᱲᱮᱭᱟᱠᱚᱣᱟ? ᱱᱚᱣᱟ ᱨᱤᱧ ᱞᱟᱹᱭᱟ, ᱡᱟᱦᱟᱸ ᱛᱤᱱᱟᱹᱜ ᱜᱮ ᱱᱮᱭᱟᱣ ᱠᱷᱟᱹᱯᱟᱹᱨᱤᱭᱟᱹᱣ ᱥᱨᱤᱥᱴᱤᱜ ᱠᱟᱱᱟ, ᱵᱮᱱᱟᱜ ᱠᱟᱱᱟ, ᱥᱟᱱᱟᱢ ᱱᱚᱣᱟ ᱫᱚ ᱧᱩ ᱨᱮᱱᱟᱜ ᱠᱟᱨᱵᱟᱨ ᱠᱟᱱᱟ, ᱦᱮᱸ ᱥᱮ? ᱛᱚ ᱟᱯᱮ ᱚᱱᱠᱟ ᱯᱮ ᱵᱩᱡᱷᱟᱹᱣᱟ, ᱤᱧ ᱦᱟᱺᱰᱤᱧ ᱧᱩ ᱞᱮᱠᱷᱟᱱ ᱜᱤᱧ ᱛᱟᱯᱟᱢᱟ ᱦᱚᱲ ᱥᱟᱞᱟᱜ, ᱛᱚ ᱪᱟᱜ ᱮᱢ ᱧᱩᱭᱟ ᱡᱟᱹᱥᱛᱤ ᱟᱢ? ᱟᱨ ᱚᱱᱠᱟᱱ ᱦᱚᱲ ᱦᱚᱸ ᱢᱮᱱᱟᱜ ᱠᱚᱣᱟ, ᱧᱩ ᱞᱮᱠᱷᱟᱱ ᱠᱚ ᱵᱟᱣᱲᱟᱜ ᱟᱠᱚ, ᱦᱟᱱᱛᱮ ᱠᱚ ᱪᱟᱞᱟᱜᱼᱟ, ᱱᱟᱛᱮ ᱠᱚ ᱪᱟᱞᱟᱜᱼᱟ, ᱚᱠᱟᱨᱮ ᱰᱷᱚᱲᱟ ᱨᱮ ᱧᱩᱨᱩᱜᱼᱟᱭ, ᱪᱤᱠᱟᱹᱜᱼᱟᱭ, ᱦᱮᱸ ᱥᱮ? ᱟᱹᱰᱤ ᱨᱚᱠᱚᱢ ᱴᱮᱱᱥᱚᱱ ᱛᱟᱦᱮᱱᱟ᱾ ᱛᱚ ᱥᱟᱱᱟᱢ ᱦᱚᱲ ᱟᱯᱮ ᱱᱤᱥᱟᱹ ᱡᱟᱦᱟᱸ ᱛᱤᱱᱟᱹᱜ ᱯᱮ ᱤᱭᱩᱡᱽ ᱛᱟᱵᱚᱱᱟ, ᱥᱟᱱᱟᱢ ᱠᱚᱴᱷᱮᱱ ᱤᱧ ᱵᱟᱫᱽᱫᱷᱚ ᱛᱮ ᱱᱮᱦᱚᱨᱚᱜᱼᱟ, ᱟᱯᱮ ᱱᱤᱡᱮᱨ ᱥᱟᱢᱵᱲᱟᱣ ᱞᱮᱠᱟ ᱧᱩᱭ ᱛᱟᱵᱚᱱ ᱯᱮ᱾ ᱡᱟᱹᱥᱛᱤ ᱵᱟᱝ ᱵᱚᱠᱚᱨ ᱵᱚᱠᱚᱨ ᱠᱟᱛᱮ ᱱᱚᱣᱟ ᱵᱷᱤᱰᱤᱭᱳ ᱨᱮ ᱱᱤᱭᱟᱹ ᱥᱟᱯ ᱥᱟᱯ ᱱᱤᱭᱟᱹ ᱜᱮ ᱠᱟᱛᱷᱟᱧ ᱞᱟᱹᱭᱟ᱾ ᱡᱟᱦᱟᱸ ᱞᱮᱠᱟ ᱩᱱᱤ ᱵᱚᱭᱦᱟ ᱛᱮᱦᱮᱧ ᱟᱡ ᱵᱟᱹᱦᱩ, ᱱᱤᱡᱮ ᱟᱡ ᱵᱟᱹᱦᱩ ᱢᱟᱜ ᱜᱚᱡ ᱠᱮᱫᱮᱭᱟ, ᱵᱟᱭ ᱴᱷᱤᱠᱟᱹ ᱞᱮᱜᱼᱟ ᱱᱤᱥᱟᱹ ᱡᱳᱨ ᱛᱮ᱾ ᱛᱚ ᱱᱚᱝᱠᱟ ᱱᱤᱥᱟᱹ ᱯᱟᱹᱨᱣᱟᱹ ᱠᱚ, ᱦᱟᱺᱰᱤ ᱠᱚ, ᱱᱚᱜᱼᱚᱭ ᱡᱟᱦᱟᱸ ᱛᱤᱱᱟᱹᱜ ᱜᱮ ᱱᱤᱥᱟᱹ ᱡᱤᱱᱤᱥ ᱦᱩᱭᱩᱜ ᱠᱟᱱᱟ, ᱦᱮᱸ ᱥᱮ, ᱛᱚ ᱡᱟᱹᱥᱛᱤ ᱟᱞᱚ ᱯᱮ ᱧᱩᱭ ᱛᱟᱵᱚᱱᱟ᱾ ᱟᱨ ᱱᱚᱜᱼᱚ ᱱᱚᱝᱠᱟᱱ ᱜᱷᱚᱴᱚᱱᱟ ᱠᱷᱚᱱ ᱟᱧᱡᱟᱢ ᱫᱩᱨ ᱨᱮ ᱛᱟᱦᱮᱱ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫᱮᱫ ᱛᱟᱵᱚᱱᱟ᱾ ᱛᱚ ᱡᱟᱦᱟᱸ ᱛᱤᱱᱟᱹᱜ ᱜᱮ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱥᱟᱱᱟᱢ ᱠᱚ ᱛᱟᱦᱮᱱ ᱠᱟᱱᱟ ᱯᱟᱦᱴᱟ ᱥᱮᱱ ᱠᱷᱚᱱ ᱢᱩᱪᱟᱹᱫ᱾